ᱪᱮᱫ ᱠᱟᱱᱟ? ᱚᱦᱚ, ᱞᱩᱛᱩᱨ ᱨᱮᱠᱚ ᱞᱟᱜᱟᱣᱟ, ᱥᱮᱨᱮᱧ ᱠᱚ ᱟᱸᱡᱚᱢᱟ᱾ ᱦᱳᱭ ᱱᱟ, ᱵᱟᱹᱧ ᱴᱷᱤᱠᱟᱹ ᱫᱟᱲᱮᱭᱟᱜ ᱠᱟᱱᱟ, ᱦᱟᱯᱮ ᱥᱮ ᱤᱧ ᱦᱚᱧ ᱟᱸᱡᱚᱢ ᱞᱮᱜᱮ᱾ No, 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 no. ᱦᱮᱥ, ᱱᱚᱣᱟ ᱫᱚ ᱠᱷᱟᱨᱟᱯ ᱟᱠᱟᱱᱟ᱾ ᱚᱱᱟ ᱠᱷᱟᱨᱟᱯᱟᱜ ᱮ ᱫᱚᱦᱚ ᱟᱠᱟᱫᱼᱟ ᱱᱚᱰᱮ᱾ ᱤᱧ ᱫᱩᱧ ᱞᱟᱹᱭᱮᱫᱼᱟ ᱯᱟᱞᱮ ᱥᱮᱨᱮᱧ ᱠᱚ ᱟᱸᱡᱚᱢᱚᱜᱼᱟ, ᱟᱸᱡᱚᱢ ᱠᱤᱧ ᱦᱩᱱᱟᱹᱝ᱾ ᱦᱮᱸ, ᱚᱠᱚᱭ ᱱᱟ ᱟᱸᱡᱚᱢᱟ, ᱠᱷᱟᱨᱟᱯ ᱟᱠᱟᱱᱟ᱾ ᱱᱚᱣᱟ ᱦᱚᱸ ᱠᱷᱟᱨᱟᱯ ᱟᱠᱟᱱᱟ ᱥᱮ ᱪᱮᱫ? ᱱᱚᱣᱟ ᱵᱷᱤᱰᱤᱭᱳ ᱦᱚᱸ ᱵᱟᱠᱚ ᱧᱮᱞᱚᱜ ᱠᱟᱱ ᱫᱚ᱾ ᱱᱚᱣᱟ ᱵᱷᱤᱰᱤᱭᱳ ᱠᱚ ᱧᱮᱞᱚᱜᱼᱟ, ᱢᱮᱱᱠᱷᱟᱱ ᱵᱟᱠᱚ ᱧᱮᱞ ᱧᱟᱢᱚᱜ ᱠᱟᱱᱟ᱾ ᱱᱚᱣᱟ ᱦᱚᱸ ᱠᱷᱟᱨᱟᱯ ᱟᱠᱟᱱ ᱛᱟᱭᱟ᱾ ᱱᱚᱣᱟ ᱢᱟ ᱪᱮᱛᱟ ᱞᱟᱭᱤᱴ ᱮ ᱡᱩᱞᱟ, ᱩᱠᱩᱨᱤᱡ ᱵᱟᱝ ᱡᱩᱞᱩᱜ ᱠᱟᱱᱟ, ᱡᱚᱛᱚ ᱠᱷᱟᱨᱟᱯᱟᱜ ᱮ ᱫᱚᱦᱚ ᱟᱠᱟᱫᱼᱟ᱾ ᱦᱮᱥ, ᱚᱠᱟ ᱞᱮᱠᱟᱱ ᱦᱚᱲ ᱠᱟᱱᱟᱭ ᱢᱟᱥᱮ? ᱚᱱᱟ ᱫᱚ ᱱᱟ ᱪᱮᱫ ᱠᱟᱱᱟ? ᱟᱹᱨᱥᱤ ᱞᱮᱠᱟᱧ ᱧᱮᱞᱮᱫ ᱫᱚ᱾ ᱦᱟᱯᱮ ᱥᱮ ᱴᱷᱮᱸᱜᱟᱧ ᱟᱹᱜᱩᱭ ᱛᱤᱧ ᱦᱚᱲ᱾ No, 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 no. ᱦᱮᱥ, ᱱᱚᱣᱟ ᱫᱚᱠᱚ ᱫᱟᱞ ᱞᱟᱴᱷᱟ ᱟᱠᱟᱫᱼᱟ, ᱚᱱᱟ ᱛᱮᱜᱮ ᱵᱟᱝ ᱚᱪᱚᱜᱚᱜ ᱠᱟᱱᱟ ᱱᱩᱱᱟᱹᱜ ᱪᱮᱦᱨᱟ ᱴᱷᱮᱸᱜᱟ ᱛᱮᱦᱚᱸ᱾ ᱪᱮᱫ ᱤᱧ ᱪᱤᱠᱟᱹᱭᱟ ᱥᱮ, ᱡᱷᱚᱛᱚ ᱠᱷᱟᱨᱟᱯ ᱮ ᱫᱚᱦᱚ ᱜᱤᱰᱤ ᱟᱠᱟᱫ ᱫᱚ᱾ ᱟᱨᱦᱚᱸ ᱱᱚᱣᱟ ᱠᱚᱫᱚ ᱪᱮᱫ ᱦᱟᱱᱮ ᱜᱚᱴᱟ ᱵᱷᱩᱜᱟᱹᱜ ᱠᱚ ᱧᱮᱞᱚᱜ ᱠᱟᱱᱟ᱾ ᱦᱮᱥ, ᱪᱮᱫ ᱦᱚᱸ ᱵᱟᱝ ᱪᱟᱹᱞᱩᱜ ᱠᱟᱱ ᱛᱟᱭᱟ, ᱡᱚᱛᱚ ᱠᱷᱟᱨᱟᱯᱟ, ᱡᱚᱛᱚ ᱠᱷᱟᱨᱟᱯᱟ᱾ ᱦᱟᱯᱮ, ᱢᱤᱫᱴᱤᱡ ᱤᱧ ᱠᱟᱹᱢᱤᱭᱟ᱾ ᱚᱱᱟ ᱵᱚᱥᱛᱟᱧ ᱟᱹᱜᱩᱭ ᱛᱮ ᱱᱚᱣᱟ ᱠᱚᱫᱚ ᱡᱚᱛᱚ ᱥᱟᱢᱵᱟ ᱠᱟᱛᱮ ᱟᱞᱮ ᱠᱷᱚᱛ ᱠᱷᱟᱱᱟ ᱨᱮᱧ ᱜᱤᱰᱤ ᱦᱚᱴᱚ ᱠᱟᱜᱼᱟ᱾ ᱱᱚᱰᱮ ᱡᱟᱭᱜᱟᱭ ᱮᱥᱮᱫ ᱟᱠᱟᱫᱼᱟ ᱱᱩᱱᱟᱹᱜ ᱥᱮᱬᱟ ᱛᱮ, ᱡᱟᱦᱟᱸ ᱛᱤᱥ ᱦᱟᱺᱰᱤ ᱫᱟᱠᱟ ᱠᱚᱧ ᱛᱟᱥᱮ ᱵᱟᱲᱟᱭᱟ, ᱦᱮᱸ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱵᱟᱝᱟ, ᱵᱟᱝᱟ, ᱪᱮᱫ ᱪᱤᱠᱟᱹᱭᱮᱱᱟ? ᱦᱟᱺᱰᱤ ᱫᱟᱠᱟᱢ ᱛᱟᱥᱮᱭᱟ? ᱦᱳᱭ᱾ ᱦᱟᱺᱰᱤ ᱫᱟᱠᱟ ᱱᱚᱰᱮᱢ ᱛᱟᱥᱮᱭᱟ? ᱦᱳᱭ, ᱱᱚᱣᱟ ᱡᱮ ᱡᱷᱚᱛᱚ ᱠᱷᱟᱨᱟᱯ ᱮᱢ ᱫᱚᱦᱚ ᱟᱠᱟᱫ ᱫᱚ, ᱚᱱᱟ ᱪᱮᱫ ᱞᱟᱵᱷ ᱦᱚᱸ ᱞᱟᱹᱭ ᱢᱮᱥᱮ? ᱥᱴᱩᱰᱤᱭᱳ ᱱᱚᱰᱮᱧ ᱵᱮᱱᱟᱣ ᱠᱮᱜᱼᱟ, ᱧᱩᱛᱩᱢ ᱟᱹᱧ BS studio. ᱱᱚᱰᱮ ᱛᱤᱱᱟᱹᱜ ᱠᱟᱹᱢᱤ ᱦᱩᱭᱩᱜ ᱠᱟᱱᱟᱢ ᱴᱷᱤᱠᱟᱹ ᱫᱟᱲᱮᱭᱟᱜ ᱠᱟᱱᱟ? ᱟᱫᱚ ᱠᱟᱹᱢᱤ ᱡᱩᱫᱤ ᱦᱩᱭᱩᱜ ᱠᱟᱱ ᱛᱟᱢᱟ, ᱦᱮᱸ᱾ ᱢᱮᱱᱠᱷᱟᱱ ᱱᱚᱣᱟ ᱨᱮᱦᱚᱸ ᱥᱮᱨᱮᱧ ᱵᱟᱝ ᱟᱸᱡᱚᱢᱚᱜ ᱠᱟᱱᱟ, ᱟᱪᱪᱷᱟ᱾ ᱵᱷᱤᱰᱤᱭᱳ ᱦᱚᱸ ᱵᱟᱠᱚ ᱧᱮᱞᱚᱜ ᱠᱟᱱᱟ᱾ ᱦᱮᱸ᱾ ᱟᱨ ᱦᱟᱱᱮ ᱪᱮᱫ ᱮᱢ ᱫᱟᱞ ᱞᱟᱴᱷᱟ ᱟᱠᱟᱫ ᱛᱟᱢᱟ ᱚᱱᱟ ᱟᱹᱨᱥᱤ ᱫᱚ? ᱟᱹᱨᱥᱤ ᱞᱮᱠᱟᱱᱟᱜ ᱵᱟᱝ? ᱦᱮᱸ? ᱱᱚᱰᱮ ᱵᱷᱤᱰᱤᱭᱳ ᱥᱮᱨᱮᱧ ᱟᱸᱡᱚᱢᱚᱜᱼᱟ, ᱱᱚᱣᱟ ᱫᱚᱢ ᱞᱟᱴᱷᱟ ᱠᱟᱜᱼᱟ᱾ ᱱᱚᱣᱟ ᱡᱮ ᱱᱚᱰᱮ ᱠᱚ ᱞᱟᱴᱷᱟ ᱵᱟᱢ ᱟᱸᱡᱚᱢ ᱠᱟᱜᱼᱟ? ᱱᱚᱣᱟ ᱚᱱ ᱦᱩᱭᱩᱜᱼᱟ, ᱤᱱᱟᱹ ᱯᱚᱨᱮ ᱱᱚᱣᱟ ᱠᱚ ᱯᱮᱴᱮᱨ ᱦᱩᱭᱩᱜᱼᱟ, ᱛᱟᱨᱯᱚᱨᱮ ᱱᱚᱣᱟ ᱵᱚᱠᱥ ᱨᱮᱦᱚᱸ ᱞᱟᱭᱤᱱ ᱮᱢ ᱦᱩᱭᱩᱜᱼᱟ, ᱟᱨ ᱚᱱᱟ ᱫᱚ ᱤᱭᱩᱴᱩᱵᱽ ᱟᱣᱟᱨᱰ ᱮ ᱮᱢ ᱠᱟᱣᱫᱤᱧᱟ, ᱟᱹᱨᱥᱤ ᱠᱚᱫᱚ ᱵᱟᱝ ᱠᱟᱱᱟ᱾ ᱚᱱᱟ ᱞᱟᱭᱤᱴ ᱠᱚᱨᱮ ᱥᱩᱭᱤᱪ ᱮᱢ ᱢᱟᱨᱟᱣᱟ, ᱛᱚᱵᱮ ᱡᱩᱞᱩᱜᱼᱟ, ᱟᱨ ᱟᱢ ᱫᱚᱢ ᱞᱟᱹᱭᱟ ᱟᱡ ᱛᱮᱜᱮ ᱜᱟᱱᱚᱜᱼᱟ᱾ ᱟᱫᱚ ᱱᱚᱣᱟ ᱫᱚ ᱠᱷᱚᱛ ᱠᱷᱟᱱᱟ ᱨᱮᱢ ᱜᱤᱰᱤ ᱛᱤᱧᱟ, ᱟᱫᱚ ᱱᱚᱰᱮ ᱦᱟᱺᱰᱤ ᱫᱟᱠᱟᱢ ᱛᱟᱥᱮ᱾ ᱟᱢ ᱫᱚ ᱱᱚᱣᱟ ᱨᱩᱢ ᱵᱚᱞᱚ ᱫᱚ ᱚᱠᱚᱭ ᱞᱟᱹᱭᱟᱫ ᱢᱮᱭᱟ ᱢᱟᱥᱮ? ᱮᱜᱳ, ᱟᱫᱚᱧ ᱵᱷᱟᱹᱵᱤᱭᱟ ᱡᱚᱸᱫᱽᱨᱟ ᱟᱠᱟᱱᱟ ᱯᱟᱪᱮ ᱩᱱᱫᱤᱱ᱾ ᱥᱟᱯᱷᱟ ᱵᱟ? ᱦᱳᱭ᱾ ᱴᱷᱮᱸᱜᱟ ᱠᱚᱢ ᱟᱹᱜᱩ ᱠᱟᱜᱼᱟ? ᱦᱮᱸ᱾ ᱟᱫᱚ ᱪᱮᱫ ᱦᱚᱴᱚᱨ ᱮᱫ ᱛᱟᱦᱮᱸ ᱟᱢ ᱪᱮᱫ? ᱚᱱᱟ ᱟᱹᱨᱥᱤ ᱜᱮᱛᱚᱧ ᱪᱷᱟᱲᱟᱣᱮᱫ ᱛᱟᱦᱮᱸᱫ᱾ ᱵᱷᱟᱹᱜᱤ ᱵᱟᱢ ᱦᱚᱴᱚᱨ ᱪᱷᱟᱲᱟᱣ ᱞᱮᱜᱼᱟ ᱵᱟᱯᱟ᱾ ᱮᱱᱛᱮ ᱵᱟᱠᱷᱟᱡ ᱤᱧ ᱮᱢ ᱠᱮᱢᱟ ᱦᱩᱱᱟᱹᱝ᱾ ᱪᱮᱫ ᱮᱢ ᱮᱢᱟᱹᱧᱟ? ᱪᱮᱫ ᱤᱧ ᱮᱢᱟᱢᱟ? ᱱᱚᱣᱟᱢ ᱦᱚᱴᱚᱨ ᱪᱷᱟᱲᱟᱣᱮᱫᱼᱟ, ᱛᱤᱱᱟᱹᱜ ᱫᱟᱢ ᱡᱤᱱᱤᱥ ᱠᱟᱱᱟᱢ ᱵᱟᱲᱟᱭᱟ? ᱛᱤᱱᱟᱹᱜ? 5 ᱴᱟᱠᱟ ᱜᱟᱱ᱾ 5 ᱴᱟᱠᱟ ᱫᱟᱢ ᱵᱟᱢ ᱮᱢ ᱫᱟᱲᱮᱭᱟᱜᱼᱟ᱾ ᱟᱢ ᱱᱚᱣᱟ ᱨᱩᱢ ᱵᱚᱞᱚᱧ ᱢᱟᱱᱟ ᱞᱮᱫ ᱢᱮᱭᱟ ᱥᱮ? ᱦᱳᱭ᱾ ᱟᱫᱚ ᱟᱨᱦᱚᱸᱢ ᱫᱟᱹᱲ ᱦᱮᱡ ᱟᱠᱟᱱᱟ, ᱦᱟᱺᱰᱤ ᱫᱟᱠᱟᱢ ᱛᱟᱥᱮ᱾ ᱟᱢ ᱥᱮᱱᱚᱜ ᱢᱮ ᱫᱩ, ᱛᱮᱦᱮᱧ ᱠᱚ ᱦᱤᱡᱩᱜ ᱠᱟᱱᱟ ᱩᱱᱠᱩ ᱨᱤᱦᱟᱨᱥᱮᱞ ᱵᱟᱠᱷᱨᱟ, ᱢᱤᱭᱩᱡᱤᱠ ᱵᱟᱞᱟ᱾ ᱨᱤᱦᱟᱨᱥᱮᱞ? ᱨᱤᱦᱟᱨᱥᱮᱞ, ᱱᱚᱰᱮ ᱠᱟᱹᱴᱤᱡ ᱥᱮᱨᱮᱧ ᱞᱮ ᱨᱤᱦᱟᱨᱥᱮᱞ ᱧᱚᱜᱟ᱾ ᱟᱢ ᱫᱚ ᱵᱟᱦᱨᱮ ᱥᱮᱫ ᱨᱮ ᱩᱰᱩᱠᱚᱜ ᱢᱮ᱾ ᱫᱩ, ᱫᱩ, ᱫᱩ᱾ ᱟᱪᱪᱷᱟ, ᱟᱪᱪᱷᱟ, ᱴᱷᱤᱠ ᱜᱮᱭᱟ, ᱢᱟ ᱛᱚᱵᱮ ᱤᱧ ᱦᱚᱸᱧ ᱫᱩᱲᱩᱵ ᱠᱟᱛᱮᱧ ᱧᱮᱞ ᱯᱮᱭᱟ᱾ ᱫᱩᱲᱩᱵ ᱠᱟᱛᱮ ᱮᱢ ᱧᱮᱞ ᱞᱮᱭᱟ? ᱦᱳᱭ᱾ ᱪᱮᱫ ᱱᱚᱰᱮ ᱪᱮᱫ ᱚᱨᱠᱮᱥᱴᱨᱟ ᱦᱩᱭᱩᱜᱼᱟ, ᱮᱱᱮᱡᱟ ᱥᱮ ᱪᱮᱫ? ᱮᱜᱳᱢ ᱞᱟᱹᱭᱮᱫ ᱫᱚ ᱦᱤᱡᱩᱜ ᱟᱠᱚ, ᱥᱮᱨᱮᱧ ᱟᱠᱚ᱾ ᱦᱤᱡᱩᱜ ᱟᱠᱚ ᱱᱚᱰᱮ, ᱩᱱᱠᱩ ᱠᱚ ᱨᱩᱭᱟᱠᱚ, ᱯᱨᱮᱠᱴᱤᱥ ᱟᱠᱚ᱾ ᱟᱢᱟᱜ ᱫᱚ ᱠᱟᱹᱢᱤ ᱵᱟᱹᱱᱩᱜᱼᱟ, ᱟᱢ ᱫᱚ ᱦᱟᱱᱟ ᱯᱟᱥᱴᱟ ᱪᱟᱞᱟᱜ ᱢᱮ᱾ ᱤᱧ ᱦᱚᱸ ᱥᱮᱨᱮᱧ ᱤᱧ ᱟᱸᱡᱚᱢ ᱛᱟᱠᱚᱣᱟ᱾ ᱵᱟᱝᱟ, ᱵᱟᱝ, ᱱᱚᱰᱮ ᱫᱚ ᱮᱠᱷᱮᱱ ᱠᱚᱲᱟ ᱞᱮ ᱛᱟᱦᱮᱱᱟ, ᱠᱩᱲᱤ ᱠᱚᱫᱚ ᱵᱟᱹᱱᱩᱜ ᱠᱚᱣᱟ ᱛᱮᱦᱮᱧ ᱫᱚ᱾ ᱵᱟᱹᱱᱩᱜ ᱠᱚᱣᱟ ᱢᱮᱱᱛᱮ ᱤᱧᱤᱧ ᱛᱟᱦᱮᱱᱟ? ᱵᱟᱝᱟ, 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 ᱟᱢ ᱫᱚ ᱡᱟᱦᱟᱸ ᱛᱤᱨᱤᱧ ᱦᱚᱦᱚᱣᱟᱢ ᱠᱷᱟᱱ ᱫᱟᱜ ᱛᱟᱱᱟᱜ ᱟᱹᱜᱩᱭ ᱢᱮ, ᱟᱞᱚᱢ ᱵᱚᱞᱚᱱᱟ᱾ ᱟᱢ ᱫᱚ ᱚᱱᱛᱮ ᱵᱟᱦᱨᱮ ᱠᱷᱚᱡ ᱟᱛᱮᱱ ᱢᱮᱥᱮ᱾ ᱫᱩ, ᱫᱩ, ᱫᱩ᱾ ᱥᱮᱱᱚᱜ ᱢᱮ, ᱫᱩ, ᱥᱮᱴᱮᱨ ᱤᱫᱤᱜ ᱟᱠᱚ᱾ ᱫᱩᱲᱩᱵ ᱠᱟᱛᱮ ᱧᱮᱞ ᱯᱮᱭᱟ ᱢᱮᱱᱛᱮ᱾ ᱵᱟᱝᱟ, ᱵᱟᱝᱟ᱾ ᱫᱩ, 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 ᱵᱟᱦᱨᱮ ᱥᱮᱫ ᱪᱟᱞᱟᱜ᱾ ᱪᱮᱫ ᱮᱢ ᱞᱟᱹᱭᱟ, ᱱᱚᱜᱼᱚᱭ ᱱᱚᱝᱠᱟ ᱵᱟᱝ ᱵᱟᱲᱟᱭ ᱵᱟᱹᱦᱩ ᱠᱚ ᱡᱩᱫᱤᱢ ᱟᱹᱜᱩ ᱠᱚᱣᱟ ᱚᱲᱟᱜ ᱛᱮ, ᱱᱚᱣᱟ ᱠᱚᱠᱚ ᱨᱟᱹᱯᱩᱫ ᱜᱚᱫ ᱠᱟᱜᱼᱟ᱾ ᱢᱤᱫ ᱫᱤᱱ ᱦᱤᱞᱳᱜ ᱠᱷᱚᱛ ᱠᱷᱟᱱᱟ ᱛᱮ ᱤᱫᱤ ᱠᱟᱛᱮ ᱜᱤᱰᱤ ᱦᱚᱴᱚ ᱠᱟᱜᱼᱟᱭ ᱞᱟᱹᱭᱮᱫ ᱛᱟᱦᱮᱸᱫ᱾ ᱵᱷᱟᱹᱜᱤᱧ ᱦᱮᱡ ᱧᱟᱢ ᱠᱮᱫᱮᱭᱟ, ᱵᱟᱠᱷᱟᱡ ᱡᱷᱚᱛᱚ ᱠᱷᱚᱛ ᱠᱷᱟᱱᱟ ᱨᱮ ᱛᱟᱦᱮᱸ ᱠᱚᱜᱼᱟ᱾ ᱪᱤᱠᱟᱹᱛᱤᱧ ᱵᱩᱡᱷᱟᱹᱣᱮᱭᱟ ᱱᱩᱭ? ᱮ ᱵᱟᱯᱟ, ᱱᱩᱠᱩ ᱢᱤᱭᱩᱡᱤᱥᱤᱭᱟᱱ ᱠᱚ ᱥᱮᱴᱮᱨᱚᱜ ᱠᱟᱱᱟ, ᱦᱟᱯᱮ ᱵᱷᱟᱹᱜᱤ ᱴᱷᱤᱠᱤᱧ ᱨᱮᱰᱤ ᱵᱟᱲᱟ ᱞᱮᱜᱮ, ᱤᱱᱟᱹ ᱛᱟᱭᱚᱢ ᱦᱟᱸᱜ ᱠᱟᱹᱴᱤᱡ ᱞᱮ ᱨᱤᱦᱟᱨᱥᱮᱞ ᱧᱚᱜᱟ ᱦᱟᱸᱜ ᱛᱮᱦᱮᱧ ᱫᱚ᱾ ᱪᱟᱵᱩᱠ ᱞᱮᱠᱟᱱ ᱡᱟᱶᱟᱭ ᱛᱮᱦᱚᱸ ᱡᱟᱶᱟᱭ ᱛᱮᱜᱮ ᱵᱟᱢ ᱥᱟᱴᱟᱜ᱾ ᱦᱟᱴ ᱯᱟᱛᱟ ᱠᱚᱲᱟ ᱠᱚ ᱥᱟᱞᱟᱜ ᱨᱚᱯᱚᱲ ᱛᱮᱜᱮ ᱵᱟᱢ ᱥᱟᱴᱟᱜ᱾ ᱪᱷᱟᱞᱠᱤ ᱨᱟᱯᱟᱜ ᱠᱩᱲᱤ ᱱᱟ, ᱵᱮᱸᱜᱟᱲ ᱵᱷᱩᱸᱰᱤ ᱠᱩᱲᱤ ᱱᱟ, ᱦᱟᱴ ᱯᱟᱛᱟ ᱫᱩᱱᱤᱭᱟᱹ ᱜᱚᱴᱟᱢ ᱡᱟᱶᱟᱭ ᱟᱹᱪᱩᱨᱚᱜ᱾ ᱡᱷᱟᱞᱠᱤ ᱨᱟᱯᱟᱜ ᱠᱩᱲᱤ ᱱᱟ, ᱵᱮᱸᱜᱟᱲ ᱵᱷᱩᱸᱰᱤ ᱠᱩᱲᱤ ᱱᱟ, ᱦᱟᱴ ᱯᱟᱛᱟ ᱫᱩᱱᱤᱭᱟᱹ ᱜᱚᱴᱟᱢ ᱢᱟᱞᱠᱟᱣ ᱟᱹᱪᱩᱨᱚᱜ᱾ ᱚᱲᱟᱜ ᱠᱟᱹᱢᱤ ᱛᱟᱦᱮᱱ ᱨᱮᱦᱚᱸ ᱚᱲᱟᱜ ᱠᱷᱚᱱᱮᱢ ᱪᱷᱚᱱᱴᱟᱞᱚᱜ᱾ ᱦᱟᱴ ᱯᱟᱛᱟ ᱠᱚᱲᱟ ᱠᱚ ᱥᱟᱞᱟᱜ ᱛᱤᱡᱩ ᱞᱮᱠᱟᱢ ᱯᱷᱟᱱᱴᱤᱞᱚᱜ᱾ ᱡᱷᱟᱞᱠᱤ ᱨᱟᱯᱟᱜ ᱠᱩᱲᱤ ᱱᱟ, ᱵᱮᱸᱜᱟᱲ ᱵᱷᱩᱸᱰᱤ ᱠᱩᱲᱤ ᱱᱟ, ᱦᱟᱴ ᱯᱟᱛᱟ ᱫᱩᱱᱤᱭᱟᱹ ᱜᱚᱴᱟᱢ ᱡᱟᱶᱟᱭ ᱟᱹᱪᱩᱨᱚᱜ᱾ ᱡᱷᱟᱞᱠᱤ ᱨᱟᱯᱟᱜ ᱠᱩᱲᱤ ᱱᱟ, ᱵᱮᱸᱜᱟᱲ ᱵᱷᱩᱸᱰᱤ ᱠᱩᱲᱤ ᱱᱟ, ᱦᱟᱴ ᱯᱟᱛᱟ ᱫᱩᱱᱤᱭᱟᱹ ᱜᱚᱴᱟᱢ ᱡᱟᱶᱟᱭ ᱟᱹᱪᱩᱨᱚᱜ᱾ ᱪᱟᱵᱩᱠ ᱞᱮᱠᱟᱱ ᱡᱟᱶᱟᱭ ᱛᱮᱦᱚᱸ ᱡᱟᱶᱟᱭ ᱛᱮᱜᱮ ᱵᱟᱢ ᱥᱟᱴᱟᱜ᱾ ᱦᱟᱴ ᱯᱟᱛᱟ ᱠᱚᱲᱟ ᱠᱚ ᱥᱟᱞᱟᱜ ᱨᱚᱯᱚᱲ ᱛᱮᱜᱮ ᱵᱟᱢ ᱥᱟᱴᱟᱜ᱾ ᱡᱷᱟᱞᱠᱤ ᱨᱟᱯᱟᱜ ᱠᱩᱲᱤ ᱱᱟ, ᱵᱮᱸᱜᱟᱲ ᱵᱷᱩᱸᱰᱤ ᱠᱩᱲᱤ ᱱᱟ, ᱦᱟᱴ ᱯᱟᱛᱟ ᱫᱩᱱᱤᱭᱟᱹ ᱜᱚᱴᱟᱢ ᱡᱟᱶᱟᱭ ᱟᱹᱪᱩᱨᱚᱜ᱾ ᱡᱷᱟᱞᱠᱤ ᱨᱟᱯᱟᱜ ᱠᱩᱲᱤ ᱱᱟ, ᱵᱮᱸᱜᱟᱲ ᱵᱷᱩᱸᱰᱤ ᱠᱩᱲᱤ ᱱᱟ, ᱦᱟᱴ ᱯᱟᱛᱟ ᱫᱩᱱᱤᱭᱟᱹ ᱜᱚᱴᱟᱢ ᱡᱟᱶᱟᱭ ᱟᱹᱪᱩᱨᱚᱜ᱾ ᱡᱷᱟᱞᱠᱤ ᱨᱟᱯᱟᱜ ᱠᱩᱲᱤ ᱱᱟ, ᱵᱮᱸᱜᱟᱲ ᱵᱷᱩᱸᱰᱤ ᱠᱩᱲᱤ ᱱᱟ, ᱦᱟᱴ ᱯᱟᱛᱟ ᱫᱩᱱᱤᱭᱟᱹ ᱜᱚᱴᱟᱢ ᱡᱟᱶᱟᱭ ᱟᱹᱪᱩᱨᱚᱜ᱾ ᱡᱷᱟᱞᱠᱤ ᱨᱟᱯᱟᱜ ᱠᱩᱲᱤ ᱱᱟ, ᱵᱮᱸᱜᱟᱲ ᱵᱷᱚᱸᱰᱮ ᱠᱩᱲᱤ ᱱᱟ, ᱦᱟᱴ ᱯᱟᱛᱟ ᱫᱩᱱᱤᱭᱟᱹ ᱜᱚᱴᱟᱢ ᱢᱟᱞᱠᱟᱣ ᱟᱹᱪᱩᱨᱚ᱾ No, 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 no. ᱮᱭ, ᱮᱭ᱾ ᱪᱮᱫ ᱮᱢ ᱪᱟᱹᱞᱩ ᱠᱟᱜᱼᱟ ᱱᱚᱰᱮ? ᱪᱮᱫ ᱮᱢ ᱪᱟᱹᱞᱩ ᱠᱟᱜᱼᱟ? ᱮᱱᱮᱡ ᱮᱫ ᱫᱚᱧ, ᱫᱮᱞᱟ ᱥᱮ, ᱫᱮᱞᱟ ᱥᱮ, ᱫᱮᱞᱟ ᱥᱮ᱾ ᱪᱮᱫ? ᱦᱟᱯᱮ, ᱛᱷᱤᱨᱚᱜ ᱢᱮ᱾ ᱪᱮᱫ ᱮᱱᱮᱡ? ᱥᱮᱨᱮᱧᱮᱫ ᱫᱚᱠᱚ ᱩᱱ ᱪᱚᱨᱚᱠ᱾ ᱚᱠᱟ ᱥᱮᱨᱮᱧ? ᱚᱱᱮ ᱡᱷᱟᱹᱞᱠᱤ ᱨᱟᱯᱟᱜ ᱠᱩᱲᱤ ᱫᱚ᱾ ᱡᱷᱟᱹᱞᱠᱤ ᱨᱟᱯᱟᱜ ᱠᱩᱲᱤ ᱱᱟ, ᱵᱮᱸᱜᱟᱲ ᱵᱷᱩᱸᱰᱨᱤ ᱠᱩᱲᱤ ᱱᱟ᱾ ᱦᱳᱭ᱾ ᱟᱫᱚ ᱟᱢ ᱫᱚ ᱱᱚᱰᱮᱢ ᱟᱛᱮᱱᱮᱫ ᱛᱟᱦᱮᱸᱫ? ᱟᱛᱮᱱ ᱠᱟᱛᱮ ᱵᱟᱨ ᱯᱮ ᱫᱮᱠᱷᱟ ᱟᱹᱰᱤ ᱜᱟᱱᱤᱧ ᱞᱩᱦᱩᱠ ᱠᱮᱫ ᱫᱚ᱾ ᱞᱩᱦᱩᱠ ᱠᱮᱫ? ᱟᱹᱰᱤ ᱛᱤᱱ ᱠᱷᱚᱱᱮᱢ ᱞᱩᱦᱩᱠ ᱠᱮᱫ? ᱮᱱᱟᱝ ᱠᱷᱚᱱ᱾ ᱮᱱᱟᱝ ᱠᱷᱚᱱ? ᱟᱨ ᱢᱤᱫ ᱫᱮᱠᱷᱟ ᱞᱟᱹᱭ ᱟᱠᱚ ᱢᱮᱥᱮ ᱪᱟᱹᱞᱩ᱾ ᱟᱨᱦᱚᱸᱧ ᱪᱟᱹᱞᱩᱧ ᱜᱮᱭᱟ᱾ ᱦᱳᱭ, ᱦᱳᱭ, ᱟᱹᱰᱤ ᱪᱚᱨᱚᱠ ᱵᱩᱡᱷᱟᱹᱜ ᱠᱟᱱᱟ᱾ ᱚᱱᱟ ᱢᱟ ᱵᱚᱱᱫ ᱠᱟᱛᱮ ᱩᱱᱠᱩ ᱢᱟ ᱚᱲᱟᱜ ᱠᱚ ᱥᱮᱱ ᱦᱩᱭᱩᱜᱼᱟ᱾ ᱚᱲᱟᱜ ᱠᱚ ᱥᱮᱱ᱾ ᱟᱫᱚ ᱟᱢ ᱫᱚ ᱵᱤᱱᱟᱹ ᱢᱤᱭᱩᱡᱤᱠ ᱛᱮᱜᱮᱢ ᱮᱱᱮᱡᱟ᱾ ᱡᱷᱩᱸᱠ ᱤᱧ ᱡᱷᱩᱸᱠ ᱠᱟᱱᱟ᱾ ᱩᱱᱠᱩ ᱠᱚ ᱩᱴᱷᱟᱹᱭᱮᱱᱟ, ᱱᱚᱝᱠᱟ ᱛᱮ ᱵᱟᱢ ᱧᱮᱞ ᱠᱟᱜ ᱠᱚᱣᱟ? ᱱᱚᱝᱠᱟ ᱛᱮ? ᱦᱳᱭ᱾ ᱤᱧ ᱵᱟᱲᱟᱭ ᱦᱟᱱᱠᱟ ᱛᱮᱢ ᱫᱩᱣᱟᱹᱨ ᱟᱠᱟᱫᱼᱟ ᱯᱟᱪᱮ᱾ ᱫᱩᱣᱟᱹᱨ ᱢᱟ ᱱᱚᱝᱠᱟ ᱛᱮᱜᱮ, ᱟᱢ ᱫᱚ ᱵᱟᱢ ᱴᱷᱤᱠᱟᱹ ᱠᱟᱜᱼᱟ ᱚᱱᱟ ᱠᱚ ᱩᱴᱷᱟᱹᱭᱮᱱᱟ᱾ ᱤᱥ, ᱟᱢ ᱫᱚ ᱛᱚᱵᱮ ᱠᱚ ᱧᱮᱞ ᱠᱟᱜ ᱢᱮᱭᱟ, ᱟᱢ ᱫᱚ ᱱᱚᱰᱮᱢ ᱫᱚᱱ ᱵᱟᱲᱟᱭᱮᱫᱼᱟ᱾ ᱞᱟᱹᱭᱟᱹᱧᱟ ᱠᱚ ᱦᱟᱸᱜ, ᱪᱤᱞᱤ ᱛᱷᱩᱝᱜᱽᱞᱤ ᱵᱟᱹᱦᱩᱢ ᱟᱹᱜᱩ ᱠᱮᱫᱮᱭᱟ, ᱟᱞᱮ ᱢᱟᱲᱟᱝ ᱨᱮᱦᱚᱸᱭ ᱮᱱᱮᱡ ᱵᱟᱲᱟᱭᱮᱫᱼᱟ᱾ ᱟᱹᱰᱤ ᱪᱚᱨᱚᱠ ᱠᱚ ᱥᱮᱨᱮᱧ ᱠᱮᱫ ᱫᱚ, ᱠᱷᱟᱹᱞᱤ ᱵᱟᱹᱧ ᱧᱮᱞ᱾ ᱤᱧ ᱜᱮᱢ ᱚᱯᱚᱢᱟᱱ ᱪᱟᱵᱟ ᱠᱤᱫᱤᱧᱟ᱾ ᱪᱮᱫ ᱤᱧ ᱞᱟᱹᱭᱟ ᱠᱚᱣᱟ ᱦᱟᱸᱜ, ᱯᱷᱳᱱ ᱠᱟᱛᱮᱫ ᱠᱚ ᱠᱩᱞᱤᱭᱤᱧᱟ, ᱚᱠᱚᱭ ᱫᱚᱭ ᱫᱚᱱ ᱵᱟᱲᱟᱭᱮᱫ ᱛᱟᱦᱮᱸᱜ ᱟᱭ ᱫᱩᱣᱟᱹᱨ ᱥᱮᱫ ᱨᱮ᱾ ᱮᱱᱮᱡ ᱜᱮ ᱵᱟᱹᱧ ᱟᱴᱠᱟᱣ ᱫᱟᱲᱮᱭᱟᱜᱼᱟ, ᱩᱱᱟᱹᱜ ᱪᱮᱦᱨᱟ ᱥᱮᱨᱮᱧ ᱥᱮ᱾ ᱱᱚᱜᱼᱚᱭ ᱱᱚᱝᱠᱟ ᱛᱷᱩᱝᱜᱽᱞᱤ ᱧᱚᱜᱤᱡ ᱮᱢ ᱵᱟᱯᱞᱟᱜ ᱠᱷᱟᱱ ᱫᱚ ᱟᱯᱱᱟᱨ ᱜᱮ ᱚᱯᱚᱢᱟᱱ ᱪᱟᱵᱟ ᱢᱮ᱾ ᱪᱚᱞᱚ, ᱪᱚᱞᱚ, ᱚᱲᱟᱜ ᱛᱮ ᱪᱚᱞᱚ, ᱫᱟᱠᱟ ᱠᱟᱹᱴᱤᱡ ᱞᱩᱭᱟᱹᱧ ᱢᱮ, ᱨᱮᱸᱜᱮᱡ ᱪᱟᱵᱟ ᱠᱤᱫᱤᱧᱟ᱾ ᱮᱱᱮᱡ ᱦᱚᱪᱚᱭ ᱢᱮ᱾ ᱱᱤᱛ ᱫᱚ ᱵᱟᱝᱟ᱾ ᱪᱟᱹᱞᱩᱣᱟᱹᱧ ᱢᱮ᱾ ᱪᱟᱹᱞᱩ ᱠᱚᱫᱚ ᱵᱟᱝᱟ, ᱩᱱᱠᱩ ᱠᱚ ᱩᱴᱷᱟᱹᱭᱮᱱ ᱜᱮᱭᱟ᱾ ᱩᱱᱠᱩ ᱛᱟᱦᱮᱸ ᱡᱚᱠᱷᱟᱡ ᱨᱤᱦᱟᱨᱥᱮᱞ ᱦᱩᱭᱩᱜ ᱠᱟᱱ ᱛᱟᱦᱮᱸᱫ᱾ ᱟᱪᱪᱷᱟ᱾ ᱟᱡ ᱫᱚᱭ ᱮᱱᱮᱡᱮᱫ ᱜᱮᱭᱟ᱾ ᱪᱚᱞᱚ, ᱫᱟᱠᱟ ᱞᱩᱭᱟᱹᱧ ᱢᱮ᱾